ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ, ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱨᱮ ᱟᱱᱟᱴ ᱥᱚᱞᱦᱮ ᱵᱟᱵᱚᱫ ᱜᱟᱯᱟᱞᱢᱟᱨᱟᱣ ᱞᱟᱞᱜᱚᱲ ᱜᱚᱵᱷᱚᱨᱱᱢᱮᱱᱴ ᱡᱮᱱᱟᱨᱮᱞ ᱰᱤᱜᱽᱨᱤ ᱠᱚᱞᱮᱡᱽ ᱨᱮ᱾ ᱛᱮᱞᱠᱩᱯᱤ ᱵᱟᱨᱱᱤᱜᱷᱟᱴ ᱫᱟᱢᱟᱱᱟᱜ ᱜᱟᱞᱚᱪ ᱟᱠᱷᱲᱟ᱾ ᱟᱡᱚᱫᱤᱭᱟᱹ ᱵᱩᱨᱩ ᱨᱮ ᱨᱟᱵᱚᱱ ᱨᱟᱡᱟᱣᱟᱜ ᱟᱹᱰᱤᱭᱟᱹ ᱠᱳᱨᱥ ᱢᱮᱱᱟᱜᱼᱟ ᱫᱷᱤᱨᱤ ᱠᱟᱛᱮ, ᱚᱱᱟᱢ ᱛᱩᱞ ᱞᱮᱠᱷᱟᱱ ᱡᱩᱣᱟᱹᱱ ᱢᱮᱱᱛᱮᱢ ᱞᱮᱠᱷᱟᱜᱼᱟ᱾ ᱡᱟᱱᱟᱢ ᱟᱲᱟᱝ ᱨᱟᱲᱟᱝ ᱨᱟᱲᱟᱝ, ᱜᱚᱜᱚ ᱯᱟᱹᱨᱥᱤ ᱟᱭᱳ ᱛᱚᱣᱟ ᱵᱟᱨᱟᱵᱟᱨᱤ᱾ ᱡᱟᱱᱟᱢ ᱯᱟᱹᱨᱥᱤ ᱛᱮᱵᱚᱱ ᱨᱚᱲᱟ, ᱡᱟᱱᱟᱢ ᱯᱟᱹᱨᱥᱤ ᱛᱮᱵᱚᱱ ᱥᱮᱨᱮᱧᱟ, ᱟᱵᱚᱱᱟᱜ ᱯᱟᱹᱨᱥᱤ ᱛᱮᱵᱚᱱ ᱚᱞᱚᱜᱼᱟ, ᱯᱟᱲᱦᱟᱜᱼᱟ᱾ ᱥᱟᱱᱛᱟᱲᱤ ᱯᱟᱹᱨᱥᱤ ᱥᱟᱶᱦᱮᱫ ᱫᱚᱨᱚᱫᱤᱭᱟᱹ ᱠᱩᱥᱤᱭᱟᱱ ᱠᱚ ᱥᱟᱱᱟᱢ ᱠᱚᱜᱮ ᱵᱚᱱ ᱟᱸᱥ ᱟᱠᱟᱱᱟ᱾ ᱟᱵᱚᱱᱟᱜ ᱟᱸᱥ ᱟᱥᱟ ᱚᱠᱟ ᱞᱮᱠᱟ ᱵᱚᱱ ᱢᱚᱱᱮ ᱞᱮᱜᱼᱟ, ᱚᱱᱠᱟ ᱫᱚ ᱱᱚᱣᱟ ᱵᱟᱝᱞᱟ ᱯᱚᱱᱚᱛ ᱨᱮᱫᱚ ᱛᱷᱚᱲᱟ ᱜᱟᱱ ᱦᱚᱸ ᱡᱚ ᱵᱤᱞᱤ ᱟᱠᱟᱱ ᱜᱮᱭᱟ᱾ ᱢᱮᱱᱠᱷᱟᱱ ᱚᱠᱟ ᱞᱮᱠᱟ ᱟᱵᱚᱱᱟᱜ ᱠᱷᱚᱡᱽ, ᱚᱱᱠᱟ ᱫᱚ ᱵᱟᱝ ᱧᱮᱞᱚᱜ ᱠᱟᱱᱟ᱾ ᱥᱟᱱᱛᱟᱲᱤ ᱢᱤᱰᱤᱭᱟᱢ ᱛᱮ ᱚᱞᱚᱜ ᱠᱟᱱ ᱵᱟᱹᱵᱩ ᱢᱟᱹᱭ ᱛᱟᱠᱚ ᱠᱚᱞᱮᱡᱽ ᱞᱮᱵᱮᱞ ᱨᱮ ᱵᱟᱝ ᱠᱚ ᱧᱟᱢ ᱮᱫᱟ ᱥᱤᱞᱮᱵᱟᱥ ᱨᱮᱱᱟᱜ ᱯᱚᱛᱚᱵ, ᱵᱟᱝ ᱠᱚ ᱧᱟᱢᱮᱫ ᱠᱚᱣᱟ ᱢᱟᱪᱮᱫ ᱠᱚ, ᱵᱟᱝ ᱠᱚ ᱧᱟᱢ ᱮᱫᱟ ᱛᱟᱦᱮᱱ ᱞᱟᱹᱜᱤᱫ ᱦᱳᱥᱴᱮᱞ᱾ ᱱᱚᱝᱠᱟᱱ ᱦᱟᱞᱮ ᱰᱟᱞᱮ ᱦᱟᱞᱚᱛ ᱧᱮᱞ ᱠᱟᱛᱮ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱥᱪᱤᱢ ᱵᱚᱝᱜᱚ ᱯᱚᱱᱚᱛ ᱟᱨ ᱵᱟᱝᱦᱟᱹᱴᱤᱧ ᱢᱮᱫᱤᱱᱤᱯᱩᱨ ᱡᱮᱞᱟ ᱯᱟᱦᱴᱟ ᱠᱷᱚᱱ ᱡᱷᱟᱲᱜᱨᱟᱢ ᱡᱮᱞᱟ ᱨᱮᱱᱟᱜ ᱞᱟᱞᱜᱚᱲ ᱡᱮᱱᱟᱨᱮᱞ ᱰᱤᱜᱽᱨᱤ ᱠᱚᱞᱮᱡᱽ ᱢᱟᱴᱷ ᱛᱮᱠᱚ ᱧᱟᱯᱟᱢ ᱨᱚᱯᱚᱲ ᱮᱱᱟ ᱠᱚ ᱟᱱᱟᱴ ᱥᱚᱞᱦᱮ ᱵᱟᱠᱷᱨᱟ ᱛᱮ᱾ 26ᱮ ᱢᱟᱨᱪ 2022 ᱢᱟᱹᱦᱤᱛ ᱦᱤᱞᱳᱜ ᱚᱱᱟ ᱜᱟᱞᱢᱟᱨᱟᱣ ᱨᱮ ᱥᱮᱞᱮᱫ ᱠᱚ ᱛᱟᱦᱮᱸ ᱠᱟᱱᱟ ᱟᱥᱮᱠᱟ ᱯᱚᱱᱚᱛ ᱥᱮᱢᱞᱮᱫ ᱨᱮᱱ ᱡᱮᱱᱟᱨᱮᱞ ᱥᱮᱠᱨᱮᱴᱟᱨᱤ ᱰᱚᱠᱴᱚᱨ ᱥᱩᱵᱳᱫᱷ ᱦᱟᱸᱥᱫᱟ, ᱵᱷᱟᱭᱤᱥ ᱪᱮᱭᱟᱨᱢᱮᱱ ᱵᱟᱵᱩᱞᱟᱞ ᱦᱟᱸᱥᱫᱟ, ᱥᱟᱶᱛᱮ ᱡᱮᱞᱟ ᱠᱚᱢᱤᱴᱤ ᱯᱟᱦᱴᱟ ᱠᱷᱚᱱ ᱥᱤᱝᱨᱟᱭ ᱢᱩᱨᱢᱩ, ᱫᱩᱨᱜᱟᱪᱚᱨᱚᱱ ᱠᱤᱥᱠᱩ, ᱢᱚᱱᱰᱚᱞ ᱥᱚᱨᱮᱱ, ᱚᱢᱚᱞ ᱦᱮᱢᱵᱽᱨᱚᱢ, ᱠᱟᱫᱩᱨᱟᱢ ᱥᱚᱨᱮᱱ ᱮᱢᱟᱱ ᱜᱟᱹᱠᱷᱩᱲᱟᱱ ᱜᱚᱢᱠᱮ ᱠᱚ᱾ ᱧᱟᱯᱟᱢ ᱠᱟᱛᱮ ᱪᱮᱫ ᱠᱚ ᱜᱟᱯᱟᱞᱢᱟᱨᱟᱣ ᱦᱩᱭ ᱟᱠᱟᱱᱟ, ᱚᱱᱟ ᱜᱮᱵᱚᱱ ᱟᱸᱡᱚᱢ ᱜᱚᱫ ᱞᱮᱜᱮ᱾ ᱡᱷᱟᱲᱜᱨᱟᱢ ᱡᱮᱞᱟ ᱨᱮᱱᱟᱜ ᱞᱟᱞᱜᱚᱲ ᱠᱷᱚᱱ ᱥᱟᱹᱜᱩᱱ ᱠᱷᱚᱵᱚᱨᱤᱭᱟᱹ ᱢᱚᱱᱰᱚᱞ ᱥᱚᱨᱮᱱ᱾ ᱞᱟᱞᱜᱚᱲ ᱜᱚᱵᱷᱚᱨᱱᱢᱮᱱᱴ ᱠᱚᱞᱮᱡᱽ ᱨᱮ ᱛᱮᱦᱮᱧ ᱱᱚᱜᱼᱚᱭ ᱦᱮᱰ ᱚᱯᱷᱤᱥ, ᱢᱩᱲᱩᱫ ᱚᱯᱷᱤᱥ ᱥᱮᱫ ᱠᱷᱚᱱ ᱠᱚ ᱦᱮᱡ ᱟᱠᱟᱱ ᱛᱟᱵᱚᱱᱟ᱾ ᱱᱚᱣᱟ ᱥᱟᱨᱵᱷᱮ ᱞᱮᱠᱟ ᱥᱮ ᱛᱚ ᱡᱟᱦᱟᱸ ᱟᱱᱟᱴ ᱮᱴᱠᱮᱴᱚᱬᱮ ᱪᱟᱞᱟᱜ ᱠᱟᱱᱟ, ᱥᱟᱱᱛᱟᱲᱤ ᱢᱤᱰᱤᱭᱟᱢ ᱨᱮ ᱡᱟᱦᱟᱸ ᱪᱟᱞᱟᱜ ᱠᱟᱱ ᱫᱚ ᱚᱞᱚᱜ ᱯᱚᱲᱦᱚᱱ, ᱚᱱᱟ ᱤᱫᱤ ᱠᱟᱛᱮ ᱡᱟᱦᱟᱸ ᱠᱩᱠᱞᱤ ᱥᱟᱠᱟᱢ ᱠᱚ, ᱥᱟᱶᱛᱮ ᱚᱸᱰᱮᱱᱟᱜ ᱡᱟᱦᱟᱸ ᱢᱟᱪᱮᱫ ᱨᱮᱱᱟᱜ ᱟᱱᱟᱴ ᱠᱚ, ᱥᱟᱶᱛᱮ ᱦᱳᱥᱴᱮᱞ ᱨᱮᱭᱟᱜ ᱡᱟᱦᱟᱸ ᱟᱱᱟᱴ ᱠᱚ ᱤᱫᱤ ᱠᱟᱛᱮ ᱱᱚᱰᱮ ᱡᱟᱦᱟᱸ ᱚᱯᱷᱤᱥᱟᱨ ᱤᱱᱪᱟᱨᱡᱽ ᱥᱟᱶᱛᱮ ᱜᱟᱞᱢᱟᱨᱟᱣ ᱠᱚᱫᱚ ᱦᱩᱭ ᱟᱠᱟᱱᱟ᱾ ᱚᱱᱟ ᱨᱮᱜᱮ ᱱᱚᱜᱼᱚᱭ ᱞᱟᱞᱜᱚᱲ ᱠᱚᱞᱮᱡᱽ ᱨᱮ ᱱᱤᱛᱚᱜ ᱱᱚᱜᱼᱚᱭ ᱵᱟᱝᱦᱟᱹᱴᱤᱧ ᱢᱮᱫᱽᱱᱟᱯᱩᱨ ᱰᱤᱥᱴᱨᱤᱠᱴ ᱯᱟᱦᱴᱟ ᱢᱟᱲᱛᱮ ᱠᱚ ᱟᱨ ᱥᱟᱶᱛᱮ ᱢᱩᱲᱩᱫ ᱥᱮᱢᱞᱮᱫ ᱨᱮᱱ GS ᱜᱚᱢᱠᱮ ᱢᱟᱹᱱ ᱰᱚᱠᱴᱚᱨ ᱥᱩᱵᱳᱫᱷ ᱦᱟᱸᱥᱫᱟ ᱜᱚᱢᱠᱮ ᱟᱨ ᱥᱟᱶᱛᱮ ᱵᱟᱵᱩᱞᱟᱞ ᱦᱟᱸᱥᱫᱟ ᱜᱚᱢᱠᱮ ᱱᱚᱰᱮ ᱢᱮᱱᱟᱭ ᱛᱟᱵᱚᱱᱟ ᱦᱟᱸᱜ᱾ ᱱᱩᱠᱩ ᱠᱚ ᱥᱮᱴᱮᱨ ᱟᱠᱟᱱᱟ ᱠᱤᱱ᱾ ᱟᱨ ᱥᱟᱶᱛᱮ ᱱᱚᱰᱮ ᱟᱵᱚᱨᱮᱱ ᱟᱨᱦᱚᱸ ᱟᱭᱢᱟ ᱜᱚᱢᱠᱮ ᱠᱚ ᱢᱮᱱᱟᱜ ᱟᱠᱟᱫ ᱠᱚᱣᱟ᱾ ᱱᱚᱰᱮ ᱦᱮᱰ ᱢᱮᱱᱟᱭᱟ ᱥᱟᱱᱛᱟᱲᱤ ᱰᱤᱯᱟᱨᱴᱢᱮᱱᱴ ᱨᱟᱢ ᱴᱩᱰᱩ ᱜᱚᱢᱠᱮ, ᱥᱟᱶᱛᱮ ᱥᱩᱠᱩᱞ ᱜᱚᱢᱠᱮ, ᱟᱨᱦᱚᱸ ᱱᱚᱰᱮᱱᱟᱜ ᱡᱟᱦᱟᱸ ᱠᱷᱟᱴᱚ ᱢᱟᱪᱷᱟᱛᱮ ᱡᱟᱦᱟᱸ ᱪᱮᱫ ᱠᱚ ᱦᱩᱭᱮᱱ ᱫᱚ ᱜᱟᱞᱢᱟᱨᱟᱣ ᱨᱮ, ᱚᱸᱰᱮ ᱪᱮᱫ ᱠᱚ ᱦᱩᱭᱮᱱᱟ ᱥᱮ ᱛᱤᱱᱟᱹᱜ ᱜᱟᱱ ᱟᱱᱟᱴ ᱮᱴᱠᱮᱴᱚᱬᱮ ᱠᱚ ᱥᱚᱦᱞᱮ ᱜᱟᱱᱚᱜ ᱠᱟᱱᱟ, ᱚᱱᱟ ᱤᱫᱤ ᱠᱟᱛᱮ ᱱᱩᱭ ᱢᱩᱬᱩᱫ ᱚᱯᱷᱤᱥ ᱨᱤᱱᱤᱡ ᱜᱚᱢᱠᱮ ᱢᱟᱹᱱ ᱢᱩᱬᱩᱫ ᱥᱮᱢᱞᱮᱫ, ᱢᱟᱲᱛᱮ ᱥᱩᱛᱨᱮᱛ ᱜᱚᱢᱠᱮ ᱰᱚᱠᱴᱚᱨ ᱥᱩᱵᱳᱫᱷ ᱦᱟᱸᱥᱫᱟ ᱥᱟᱶᱛᱮ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱠᱚᱞᱮᱡᱽ ᱨᱮ ᱱᱚᱜᱼᱚᱭ ᱡᱟᱦᱟᱸ ᱫᱚ ᱚᱯᱷᱤᱥᱟᱨ ᱤᱱᱪᱟᱨᱡᱽ ᱥᱟᱶ ᱧᱟᱯᱟᱢ ᱠᱟᱛᱮ ᱥᱟᱱᱛᱟᱲ ᱜᱤᱫᱽᱨᱟᱹ ᱠᱚ ᱟᱱᱟᱴ ᱮᱴᱠᱮᱴᱚᱬᱮ ᱠᱚ ᱪᱮᱫ ᱠᱚ ᱢᱮᱱᱟᱜ ᱟᱠᱟᱫᱟ, ᱚᱱᱟ ᱤᱫᱤ ᱠᱟᱛᱮ ᱜᱮ ᱢᱟᱲᱛᱮ ᱥᱩᱛᱨᱮᱛ ᱰᱚᱠᱴᱚᱨ ᱥᱩᱵᱳᱫᱷ ᱦᱟᱸᱥᱫᱟ ᱜᱚᱢᱠᱮ ᱢᱤᱫ ᱵᱟᱨ ᱠᱟᱛᱷᱟᱭ ᱞᱟᱹᱭ ᱟᱵᱚᱱᱟ᱾ ᱜᱚᱢᱠᱮ, ᱪᱮᱫ ᱠᱚᱯᱮ ᱨᱚᱯᱚᱲᱮᱱ ᱛᱟᱵᱚᱱᱟ? ᱛᱮᱦᱮᱧ ᱫᱚ ᱨᱚᱯᱚᱲ ᱦᱩᱭᱱᱟ, ᱱᱚᱣᱟ ᱞᱟᱞᱜᱚᱲ ᱠᱚᱞᱮᱡᱽ ᱱᱟᱣᱟ ᱜᱮ ᱦᱩᱭ ᱟᱠᱟᱱ ᱛᱟᱵᱚᱱᱟ᱾ ᱟᱨ 2018 ᱥᱮᱥᱚᱱ ᱨᱮ ᱡᱟᱦᱟᱸᱭ HS ᱯᱟᱥ ᱠᱟᱛᱮ ᱥᱟᱱᱛᱟᱲᱤ ᱢᱤᱰᱤᱭᱟᱢ ᱨᱮᱠᱚ ᱵᱚᱞᱚᱭᱮᱱ ᱛᱟᱵᱚᱱᱟ, ᱟᱫᱚ ᱱᱩᱠᱩ ᱜᱤᱫᱽᱨᱟᱹ ᱥᱟᱱᱛᱟᱲᱤ ᱢᱤᱰᱤᱭᱟᱢ ᱨᱮᱠᱚ ᱵᱚᱞᱚᱭᱮᱱᱟ, ᱟᱹᱰᱤ ᱨᱟᱹᱥᱠᱟᱹ ᱜᱮᱵᱚᱱ ᱵᱩᱡᱷᱟᱹᱣ ᱞᱮᱫᱟ ᱡᱮ ᱥᱚᱨᱠᱟᱨᱤ ᱠᱚᱞᱮᱡᱽ ᱨᱮ, ᱜᱚᱵᱷᱢᱮᱱᱴ ᱠᱚᱞᱮᱡᱽ ᱨᱮ᱾ ᱟᱫᱚ ᱢᱮᱱᱠᱷᱟᱱ ᱡᱚᱛᱚ ᱫᱤᱱ ᱯᱟᱨᱚᱢᱚᱜ ᱠᱟᱱᱟ, ᱱᱚᱣᱟ ᱧᱮᱞᱚᱜ ᱠᱟᱱᱟ ᱡᱮ ᱚᱱᱟ ᱥᱟᱱᱛᱟᱲᱤ ᱢᱤᱰᱤᱭᱟᱢ ᱨᱮ ᱴᱤᱪᱟᱨ ᱱᱤᱛ ᱦᱚᱸ ᱵᱟᱝ ᱠᱚ ᱮᱢ ᱟᱠᱟᱫ ᱠᱚᱣᱟ᱾ ᱠᱟᱨᱚᱱ ᱱᱚᱣᱟ ᱫᱚ ᱜᱮᱥᱴ ᱴᱤᱪᱟᱨ ᱦᱚᱸ ᱵᱟᱝ ᱠᱚ ᱮᱢ ᱫᱟᱲᱮᱭᱟᱠᱚ ᱠᱟᱱᱟ, ᱯᱮᱨᱟ ᱴᱤᱪᱟᱨ ᱦᱚᱸ ᱵᱟᱝ ᱠᱚ ᱮᱢ ᱫᱟᱲᱮᱭᱟᱠᱚ ᱠᱟᱱᱟ, ᱠᱚᱱᱴᱨᱟᱠᱪᱩᱭᱟᱞ ᱴᱤᱪᱟᱨ ᱦᱚᱸ ᱵᱟᱝ ᱠᱚ ᱮᱢ ᱫᱟᱲᱮᱭᱟᱠᱚ ᱠᱟᱱᱟ᱾ ᱟᱫᱚ ᱚᱱᱟ ᱠᱷᱟᱹᱛᱤᱨ ᱛᱮ ᱱᱚᱰᱮᱱ ᱥᱴᱩᱰᱮᱱᱴ ᱠᱚ ᱟᱹᱰᱤ ᱮᱴᱠᱮᱴᱚᱬᱮ ᱦᱩᱭᱩᱜ ᱠᱟᱱᱟ᱾ ᱟᱫᱚ ᱦᱟᱱᱟ ᱱᱟᱣᱟ ᱠᱚᱞᱮᱡᱽ ᱠᱷᱚᱱ ᱴᱤᱪᱟᱨ ᱠᱚ ᱟᱹᱜᱩ ᱠᱟᱛᱮ ᱠᱟᱹᱢᱤ ᱫᱚ ᱪᱟᱞᱟᱜ ᱠᱟᱱ ᱛᱟᱦᱮᱸᱫ᱾ ᱥᱟᱱᱛᱟᱲ ᱦᱚᱲ ᱜᱮᱵᱚᱱ ᱵᱟᱰᱟᱭᱟ, ᱥᱟᱱᱛᱟᱲ ᱡᱟᱹᱛᱤᱭᱟᱜ ᱥᱤᱨᱚᱥᱛᱟ ᱞᱮᱠᱟᱛᱮ ᱡᱮᱞᱮᱧ ᱰᱟᱦᱟᱨ ᱨᱮᱭᱟᱜ ᱠᱟᱹᱢᱤ ᱦᱚᱨᱟ ᱫᱚ ᱛᱳᱯᱳᱱᱟᱹᱭ ᱛᱮᱞᱠᱩᱯᱤ ᱵᱟᱨᱱᱤᱜᱷᱟᱴ ᱡᱟᱝ ᱵᱟᱦᱟ ᱵᱚᱦᱮᱞ ᱠᱟᱜ᱾ ᱛᱮᱞᱠᱩᱯᱤ ᱵᱟᱨᱱᱤᱜᱷᱟᱴ ᱫᱚ ᱵᱚᱸᱜᱟ ᱛᱟᱞᱟ ᱟᱠᱟᱱ ᱦᱚᱲ ᱠᱚᱣᱟᱜ ᱪᱟᱹᱣᱨᱤᱭᱟᱹ ᱠᱟᱱᱟ᱾ ᱚᱱᱟ ᱫᱚ ᱥᱤᱠᱟᱨ ᱫᱤᱥᱚᱢ ᱯᱩᱨᱩᱞᱤᱭᱟᱹ ᱡᱮᱞᱟ ᱥᱟᱹᱛᱩᱲᱤ ᱛᱷᱟᱱᱟ ᱨᱮᱱᱟᱜ ᱫᱮᱣᱞᱤ ᱟᱛᱳ ᱥᱩᱨ ᱨᱮ ᱢᱮᱱ ᱜᱟᱱᱚᱜᱼᱟ᱾ ᱫᱟᱢᱳᱫᱚᱨ ᱱᱟᱹᱭ ᱨᱮ ᱢᱮᱱᱟᱜᱼᱟ᱾ ᱚᱱᱟ ᱫᱚ ᱪᱳᱭᱛᱨᱚ ᱨᱮᱱᱟᱜ 11, 12, 13 ᱛᱟᱹᱨᱤᱠᱷ ᱨᱮ ᱦᱩᱭᱩᱜᱼᱟ᱾ ᱚᱱᱟ ᱨᱮᱱᱟᱜ ᱜᱮ ᱛᱮᱦᱮᱧ ᱫᱚᱥᱟᱨ ᱫᱤᱱ᱾ ᱚᱱᱟ ᱜᱮ ᱪᱮᱫ ᱞᱮᱠᱟ ᱦᱩᱭᱩᱜ ᱠᱟᱱᱟ, ᱚᱱᱟ ᱜᱮᱵᱚᱱ ᱧᱮᱞ ᱞᱮᱜᱮ᱾ ᱯᱩᱨᱩᱞᱤᱭᱟᱹ ᱥᱟᱹᱛᱩᱲᱤ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱ᱾ ᱥᱟᱱᱟᱢ ᱠᱚ ᱡᱚᱦᱟᱨ, ᱥᱟᱨ ᱥᱟᱹᱜᱩᱱ ᱴᱤᱵᱷᱤ ᱯᱟᱦᱴᱟ ᱠᱷᱚᱱ᱾ ᱛᱮᱦᱮᱧ ᱵᱚᱱ ᱦᱮᱡ ᱟᱠᱟᱱᱟ ᱛᱮᱞᱠᱩᱯᱤ ᱵᱟᱨᱱᱤ ᱜᱷᱟᱴ, ᱡᱟᱦᱟᱸ ᱫᱚ ᱯᱩᱨᱩᱞᱤᱭᱟᱹ ᱡᱮᱞᱟ ᱨᱮᱱᱟᱜ ᱥᱟᱹᱛᱩᱲᱤ ᱢᱩᱞᱩᱠ ᱨᱮᱱᱟᱜ ᱫᱮᱣᱞᱤ ᱟᱛᱳ ᱥᱮ ᱫᱮᱣᱞᱤ ᱜᱷᱟᱴ ᱡᱟᱯᱟᱜ ᱨᱮ ᱡᱟᱦᱟᱸ ᱢᱮᱱᱟᱜᱼᱟ ᱱᱟᱹᱭ, ᱫᱩᱢᱫᱩᱢᱤ ᱥᱮ ᱡᱟᱦᱟᱸ ᱵᱚᱱ ᱞᱟᱹᱭ ᱦᱚᱪᱚᱭᱮᱫᱟ ᱫᱟᱢᱳᱫᱚᱨ ᱱᱟᱹᱭ, ᱚᱱᱟ ᱫᱟᱢᱳᱫᱚᱨ ᱱᱟᱹᱭ ᱡᱟᱯᱟᱜ ᱨᱮᱵᱚᱱ ᱦᱮᱡ ᱟᱠᱟᱱᱟ᱾ ᱟᱨ ᱛᱮᱦᱮᱧ ᱡᱟᱦᱟᱸ ᱯᱚᱨᱤᱥᱛᱷᱤᱛᱤ ᱵᱚᱱ ᱧᱮᱞ ᱮᱫᱟ, ᱚᱱᱟ ᱫᱚ ᱦᱟᱸᱜ ᱜᱟᱯᱟ ᱟᱹᱰᱤ ᱟᱸᱴ ᱜᱮ ᱧᱮᱞ ᱧᱟᱢᱚᱜᱚᱜᱼᱟ᱾ ᱛᱮᱦᱮᱧ ᱡᱟᱦᱟᱸ ᱵᱚᱱ ᱧᱮᱞ ᱮᱫᱟ, ᱛᱮᱦᱮᱧ ᱫᱚ ᱱᱚᱝᱠᱟ ᱯᱷᱟᱸᱠᱟ ᱜᱮ ᱢᱮᱱᱟᱜᱼᱟ᱾ ᱟᱨ ᱱᱚᱰᱮ ᱵᱚᱸᱜᱟ ᱵᱩᱨᱩ ᱦᱟᱸᱜ ᱜᱟᱯᱟ ᱦᱩᱭᱩᱜᱼᱟ᱾ ᱟᱨ ᱛᱮᱦᱮᱧ ᱫᱚ ᱠᱷᱩᱵ ᱮᱠᱴᱟ ᱵᱟᱠᱚ ᱦᱮᱡ ᱟᱠᱟᱱ ᱨᱮᱦᱚᱸ, ᱜᱟᱯᱟ ᱫᱚ ᱦᱟᱸᱜ ᱟᱹᱰᱤ ᱜᱮ ᱡᱟᱠ ᱡᱚᱢᱚᱠ ᱥᱟᱞᱟᱜ ᱵᱚᱱ ᱧᱮᱞ ᱧᱟᱢᱟ᱾ ᱚᱱᱟᱜᱮ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱧᱮᱞᱮ ᱢᱮᱛᱟ ᱵᱚᱱᱟ, ᱜᱟᱯᱟ ᱵᱚᱱ ᱧᱮᱞ ᱢᱟ᱾ ᱢᱟ ᱮᱱᱠᱷᱟᱱ ᱡᱚᱦᱟᱨ᱾ ᱥᱟᱱᱟᱢ ᱠᱚ ᱡᱚᱦᱟᱨ᱾ ᱛᱮᱦᱮᱧ ᱵᱚᱱ ᱧᱟᱢ ᱟᱠᱟᱫᱮᱭᱟ ᱢᱟᱱᱚᱛᱟᱱᱤ ᱜᱩᱨᱩᱢᱚᱱᱤ ᱴᱩᱰᱩ, ᱯᱩᱭᱞᱩ ᱨᱮᱰᱤᱭᱳ ᱟᱨᱴᱤᱥᱴ, ᱟᱸᱡᱚᱢ ᱟᱠᱟᱫ ᱜᱮᱭᱟ ᱵᱚᱱ ᱡᱟᱹᱱᱤᱡ ᱠᱷᱟᱱ᱾ ᱱᱩᱭ ᱢᱟᱱᱚᱛᱟᱱᱤ ᱫᱚ 1975-76 ᱥᱟᱞ ᱠᱷᱚᱱᱟᱜ ᱮ ᱠᱟᱹᱢᱤ ᱠᱟᱱ ᱛᱟᱵᱚᱱᱟ᱾ ᱟᱪᱪᱷᱟ, ᱱᱚᱰᱮ ᱦᱮᱡ ᱠᱟᱛᱮ ᱟᱢ ᱪᱮᱫ ᱞᱮᱠᱟᱢ ᱵᱩᱡᱷᱟᱹᱣᱮᱫ ᱛᱟᱵᱚᱱᱟ? ᱟᱹᱰᱤ ᱵᱷᱟᱜᱮᱧ ᱵᱩᱡᱷᱟᱹᱣ ᱮᱫᱟ, ᱠᱷᱩᱵ ᱠᱩᱥᱤᱧ ᱵᱩᱡᱷᱟᱹᱣᱟ᱾ ᱟᱹᱰᱤ ᱠᱚᱥᱴᱚ ᱠᱟᱛᱮ ᱛᱤᱧ ᱥᱮᱴᱮᱨ ᱟᱠᱟᱱᱟ, ᱟᱫᱚ ᱨᱟᱹᱥᱠᱟᱹ ᱫᱚ ᱵᱷᱟᱜᱮ ᱜᱤᱧ ᱵᱩᱡᱷᱟᱹᱣ ᱠᱮᱫᱟ, ᱥᱮᱴᱮᱨ ᱫᱟᱲᱮ ᱠᱟᱫ ᱛᱤᱧ᱾ ᱟᱪᱪᱷᱟ, ᱟᱪᱪᱷᱟ, ᱟᱹᱰᱤ ᱨᱟᱹᱥᱠᱟᱹ ᱜᱮᱢ ᱵᱩᱡᱷᱟᱹᱣ ᱮᱫᱟ᱾ ᱦᱮᱸ᱾ ᱟᱪᱪᱷᱟ, ᱱᱚᱜᱼᱚᱭ ᱡᱮ ᱟᱢ 1975 ᱠᱷᱚᱱᱟᱜ ᱮᱢ ᱠᱟᱹᱢᱤ ᱠᱟᱱ ᱛᱟᱵᱚᱱᱟ, ᱦᱳᱭ᱾ ᱟᱨ ᱱᱚᱝᱠᱟᱱᱟᱜ ᱡᱟᱦᱟᱱᱟᱜ ᱟᱱᱟᱴ ᱠᱚ ᱥᱤᱨᱡᱟᱹᱣ ᱟᱠᱟᱱᱟ ᱥᱮ ᱵᱟᱝ ᱨᱮᱰᱤᱭᱳ ᱟᱨᱴᱤᱥᱴ ᱠᱟᱹᱢᱤ ᱨᱮ? ᱥᱤᱨᱡᱟᱹᱣ ᱫᱚ ᱥᱤᱨᱡᱟᱹᱣ ᱟᱠᱟᱱ ᱵᱟ ᱪᱮᱛᱟᱱ᱾ ᱥᱤᱨᱡᱟᱹᱣ ᱟᱠᱟᱱ ᱜᱮᱭᱟ᱾ ᱡᱩᱫᱤ ᱞᱟᱹᱭ ᱜᱟᱱᱚᱜ ᱠᱷᱟᱱ ᱪᱮᱫ ᱞᱮᱠᱟ? ᱞᱟᱹᱭ ᱜᱟᱱᱚᱜ ᱠᱷᱟᱱ ᱤᱧ ᱫᱚ ᱟᱹᱰᱤ ᱵᱟᱫᱷᱟ ᱫᱚᱧ ᱧᱟᱢ ᱟᱠᱟᱫ ᱜᱮᱭᱟ, ᱮᱱᱛᱮ ᱨᱮᱦᱚᱸ ᱵᱟᱹᱧ ᱯᱟᱹᱪ ᱟᱠᱟᱱᱟ᱾ ᱟᱪᱪᱷᱟ, ᱵᱟᱢ ᱯᱟᱹᱪ ᱟᱠᱟᱱᱟ᱾ ᱵᱟᱹᱧ ᱯᱟᱹᱪ ᱟᱠᱟᱱᱟ᱾ ᱟᱹᱰᱤ ᱵᱟᱫᱷᱟ ᱜᱮᱧ ᱧᱟᱢ ᱟᱠᱟᱫᱟ᱾ ᱢᱟᱱᱮ ᱟᱵᱚ ᱥᱟᱱᱛᱟᱲ ᱫᱚ ᱡᱟᱦᱟᱸᱭ ᱜᱮ ᱠᱟᱹᱴᱤᱡ ᱮ ᱞᱟᱦᱟᱜᱼᱟ, ᱩᱱᱤ ᱜᱮ ᱛᱚ ᱜᱚᱦᱚᱲ ᱟᱬᱜᱚ ᱨᱮᱱᱟᱜ ᱠᱚ ᱪᱮᱥᱴᱟᱭᱟ᱾ ᱱᱚᱜᱼᱚᱭ ᱱᱚᱝᱠᱟ᱾ ᱦᱮᱸ, ᱵᱟᱝᱠᱷᱟᱱ ᱫᱚ ᱥᱮᱨᱮᱧ ᱨᱮᱫᱚ ᱟᱹᱰᱤ ᱢᱟᱱᱮ ᱱᱟᱢᱵᱟᱨ ᱛᱟᱦᱮᱱᱟ ᱛᱚ᱾ ᱢᱤᱫ ᱵᱟᱨ ᱯᱮ ᱱᱟᱢᱵᱟᱨ ᱱᱚᱝᱠᱟ ᱧᱟᱢ ᱞᱮᱫ ᱛᱟᱦᱮᱸᱫ᱾ ᱱᱩᱠᱩ ᱟᱨ ᱠᱚᱫᱚ ᱱᱚᱝᱠᱟ ᱵᱟᱠᱚ ᱧᱟᱢᱮᱫ ᱛᱟᱦᱮᱸᱫ, ᱚᱱᱟ ᱱᱤᱭᱮ ᱫᱚ ᱟᱹᱰᱤ ᱡᱳᱨ ᱤᱧ ᱪᱮᱛᱟᱱ ᱫᱚ ᱤᱭᱟᱹ ᱦᱩᱭ ᱠᱟᱱᱟ᱾ ᱤᱧ ᱫᱚ ᱯᱳᱭᱞᱳ ᱨᱮᱜᱮ ᱵᱷᱟᱜᱮ ᱜᱮᱠᱚ ᱮᱢᱟᱫᱤᱧ ᱛᱟᱦᱮᱸᱫ, ᱩᱱᱠᱩ ᱡᱚᱠᱷᱚᱱ 40 ᱴᱟᱠᱟ ᱠᱟᱛᱮ ᱠᱚ ᱮᱢᱟ ᱠᱚ ᱠᱟᱱᱟ, ᱤᱧ ᱫᱚ 150 ᱴᱟᱠᱟ ᱠᱟᱛᱮ ᱠᱚ ᱮᱢᱟᱫᱤᱧ ᱛᱟᱦᱮᱸᱫ᱾ ᱱᱚᱣᱟ ᱱᱤᱭᱮ ᱟᱛᱳ ᱨᱮ ᱟᱹᱰᱤ ᱡᱳᱨ ᱜᱚᱧᱡᱚᱱᱤᱧ ᱡᱚᱢ ᱞᱮᱫᱟ᱾ ᱱᱚᱜᱼᱚᱭ ᱱᱚᱝᱠᱟ᱾ ᱟᱪᱪᱷᱟ, ᱱᱚᱜᱼᱚᱭ ᱡᱮ ᱟᱢ ᱢᱤᱫᱴᱟᱝ ᱛᱤᱨᱞᱟᱹ ᱦᱩᱭ ᱠᱟᱛᱮ ᱱᱚᱝᱠᱟᱱᱟᱜ ᱠᱟᱹᱢᱤᱢ ᱠᱟᱹᱢᱤᱭᱮᱫ ᱛᱟᱵᱚᱱᱟ, ᱟᱨᱚ ᱠᱤ ᱱᱚᱝᱠᱟᱱᱟᱜ ᱠᱚ ᱛᱤᱨᱞᱟᱹᱢ, ᱢᱟᱱᱮ ᱱᱚᱝᱠᱟᱱᱟᱜ ᱠᱚ ᱛᱤᱨᱞᱟᱹᱢ ᱵᱮᱱᱟᱣ ᱦᱚᱴᱚ ᱠᱟᱠᱚ ᱠᱟᱱᱟ? ᱱᱚᱝᱠᱟ ᱤᱧ ᱵᱟᱲᱟᱭ ᱥᱟᱱᱟ ᱠᱟᱱᱟ᱾ ᱵᱮᱱᱟᱣ ᱫᱚᱧ ᱵᱮᱱᱟᱣᱮᱫ ᱠᱚᱣᱟ, ᱟᱫᱚ ᱚᱱᱮ ᱮᱱᱮᱡ ᱥᱮᱨᱮᱧ ᱨᱮ᱾ ᱮᱱᱮᱡ ᱥᱮᱨᱮᱧᱮᱢ ᱵᱮᱱᱟᱣᱮᱫ ᱠᱚᱣᱟ? ᱦᱳᱭ᱾ ᱟᱫᱚ ᱮᱱᱮᱡ ᱥᱮᱨᱮᱧ ᱨᱮᱱᱟᱜ ᱧᱩᱛᱩᱢ ᱫᱚ, ᱧᱩᱛᱩᱢ ᱦᱚᱧ ᱫᱚᱦᱚ ᱠᱟᱫᱟ᱾ ᱟᱹᱰᱤ ᱥᱮᱨᱢᱟ ᱚᱱᱟ ᱠᱷᱚᱱᱤᱧ ᱢᱚᱱᱮ, ᱟᱫᱚ ᱢᱚᱱᱮ ᱛᱤᱧ ᱞᱟᱹᱭᱟ, ᱤᱧ ᱜᱮᱧ ᱨᱟᱹᱥᱠᱟᱹ ᱵᱟᱲᱟᱭᱟ ᱥᱮ ᱟᱨᱦᱚᱸ ᱱᱩᱠᱩ ᱵᱟᱹᱦᱩ ᱠᱚ, ᱠᱩᱲᱤ ᱜᱤᱫᱽᱨᱟᱹ ᱠᱚ, ᱱᱩᱠᱩ ᱦᱚᱸᱛᱚ ᱢᱤᱫᱴᱮᱱ ᱨᱟᱹᱥᱠᱟᱹ ᱢᱮᱱᱟᱜ ᱛᱟᱠᱚᱣᱟ᱾ ᱟᱫᱚ ᱚᱱᱟ ᱟᱠᱷᱲᱟ ᱤᱭᱟᱹ ᱨᱮᱱᱟᱜ ᱧᱩᱛᱩᱢ, ᱠᱞᱟᱵᱽ ᱨᱮᱱᱟᱜ ᱧᱩᱛᱩᱢ ᱦᱚᱸ ᱟᱫᱚ ᱚᱱᱮ ᱴᱟᱺᱜᱤᱱ ᱯᱟᱣᱨᱟᱧ ᱫᱚᱦᱚ ᱟᱠᱟᱫᱟ᱾ ᱟᱪᱪᱷᱟ, ᱴᱟᱺᱜᱤᱱ ᱯᱟᱣᱨᱟ᱾ ᱴᱟᱺᱜᱤᱱ ᱯᱟᱣᱨᱟ᱾ ᱟᱪᱪᱷᱟ, ᱟᱢ ᱛᱚ ᱵᱟᱰᱟᱭ ᱧᱟᱢ ᱟᱠᱟᱱᱟ, ᱟᱢ ᱛᱚ ᱜᱩᱨᱩᱡᱚᱱ ᱩᱯᱟᱫᱷᱤ ᱦᱚᱸᱢ ᱧᱟᱢ ᱟᱠᱟᱫ ᱛᱟᱵᱚᱱᱟ᱾ ᱦᱳᱭ᱾ ᱦᱮᱸ, ᱟᱫᱚ ᱱᱚᱝᱠᱟ ᱱᱤᱭᱟᱹ ᱠᱚ ᱧᱟᱢ ᱠᱟᱛᱮ ᱪᱮᱫ ᱞᱮᱠᱟᱢ ᱵᱩᱡᱷᱟᱹᱣᱮᱫ ᱛᱟᱵᱚᱱᱟ? ᱟᱹᱰᱤ ᱨᱟᱹᱥᱠᱟᱹᱧ ᱵᱩᱡᱷᱟᱹᱣ ᱮᱫᱟ᱾ ᱨᱟᱹᱥᱠᱟᱹ ᱵᱟᱹᱧ ᱵᱩᱡᱷᱟᱹᱣᱟ? ᱤᱧ ᱫᱚ ᱟᱹᱰᱤ ᱦᱟᱨᱠᱮᱛ ᱨᱮᱸᱜᱮᱡ ᱦᱚᱲ ᱠᱟᱱ ᱜᱤᱭᱟᱹᱧ ᱵᱟᱹᱵᱩ᱾ ᱟᱪᱪᱷᱟ, ᱨᱮᱸᱜᱮᱡ ᱦᱚᱲ ᱠᱟᱱ ᱜᱮᱭᱟᱢ᱾ ᱟᱹᱰᱤ ᱤᱭᱟᱹ ᱠᱟᱛᱮ ᱱᱚᱣᱟ ᱠᱟᱹᱢᱤᱧ ᱪᱟᱞᱟᱣ ᱟᱹᱜᱩ ᱟᱠᱟᱫᱟ᱾ ᱦᱳᱭ᱾ ᱟᱪᱪᱷᱟ, ᱱᱚᱜᱼᱚᱭ ᱡᱮ ᱥᱮᱨᱮᱧ ᱠᱚᱢ ᱞᱟᱹᱭᱮᱫ ᱛᱟᱵᱚᱱᱟ, ᱟᱨ ᱱᱤᱛᱚᱜᱟᱜ ᱥᱮᱨᱮᱧ ᱟᱨ ᱯᱟᱹᱦᱤᱞᱟᱜ ᱥᱮᱨᱮᱧ ᱨᱮ ᱡᱟᱦᱟᱱᱟᱜ ᱠᱳᱱᱳ ᱱᱚᱝᱠᱟᱱᱟᱜ ᱢᱤᱞ ᱥᱮ ᱛᱚᱯᱷᱟᱛ ᱧᱮᱞ ᱧᱟᱢᱚᱜ ᱠᱟᱱᱟ? ᱦᱮᱸ, ᱛᱚᱯᱷᱟᱛ ᱫᱚ ᱧᱮᱞᱚᱜ ᱠᱟᱱᱟ᱾ ᱪᱮᱫ ᱞᱮᱠᱟ, ᱱᱮᱛᱟᱨᱟᱜ ᱢᱚᱡᱟ ᱥᱮ ᱞᱟᱦᱟ ᱛᱮᱱᱟᱜ ᱜᱮ ᱱᱟᱯᱟᱭ ᱛᱟᱦᱮᱸ ᱠᱟᱱᱟ? ᱱᱮᱛᱟᱨᱟᱜ ᱫᱚ ᱨᱩ ᱢᱚᱡᱟ ᱠᱚᱫᱚ ᱟᱹᱰᱤ ᱜᱮ, ᱦᱮᱸ, ᱱᱩᱠᱩ ᱮᱴᱟᱜ ᱮᱴᱟᱜ ᱤᱭᱟᱹ ᱡᱟᱹᱛᱤᱭᱟᱜ ᱠᱚᱠᱚ ᱨᱩᱭᱫᱟ ᱥᱮ, ᱡᱚᱢᱚᱠ ᱫᱚ ᱵᱷᱟᱜᱮ ᱜᱮ ᱵᱩᱡᱷᱟᱹᱜ ᱠᱟᱱᱟ᱾ ᱱᱚᱣᱟ ᱡᱟᱦᱟᱸ ᱠᱚᱨᱮ ᱯᱷᱟᱱᱥᱟᱱ ᱠᱚ ᱦᱩᱭᱩᱜ ᱠᱟᱱᱟ, ᱪᱟᱞᱟᱜ ᱜᱤᱭᱟᱹᱧ ᱧᱮᱧᱮᱞ ᱫᱚ, ᱦᱮᱸ, ᱢᱟᱱᱮ ᱟᱹᱰᱤ ᱨᱟᱹᱥᱠᱟᱹ᱾ ᱟᱨ ᱥᱮᱫᱟᱭᱟᱜ ᱠᱚᱫᱚ ᱟᱵᱚᱱᱟᱜ ᱫᱚ ᱟᱹᱰᱤ ᱜᱟᱹᱦᱤᱨ ᱟᱛᱮᱫ ᱠᱟᱛᱷᱟ ᱠᱚ ᱥᱮ ᱥᱟᱵ ᱨᱟᱠᱟᱵ, ᱚᱱᱟ ᱫᱚ ᱩᱱᱟᱹᱜ ᱨᱟᱹᱥᱠᱟᱹ ᱵᱟᱠᱚ ᱵᱩᱡᱷᱟᱹᱣ ᱮᱫᱟ᱾ ᱱᱚᱜᱼᱚᱭ ᱚᱱᱟ᱾ ᱟᱪᱪᱷᱟ, ᱟᱪᱪᱷᱟ᱾ ᱟᱪᱪᱷᱟ, ᱱᱚᱝᱠᱟᱱᱟᱜ ᱪᱮᱫ ᱠᱚ ᱥᱮᱨᱮᱧ ᱯᱩᱛᱷᱤ ᱠᱚ, ᱯᱚᱛᱚᱵ ᱠᱚ ᱢᱮᱱᱟᱜ ᱠᱷᱟᱱ, ᱪᱮᱫ ᱠᱚᱢ ᱚᱞ ᱛᱚᱞ ᱟᱠᱟᱫ ᱛᱟᱵᱚᱱ ᱠᱷᱟᱱ, ᱧᱩᱛᱩᱢ ᱠᱚ ᱡᱩᱫᱤ ᱵᱟᱲᱟᱭ ᱢᱮᱱᱟᱜ ᱠᱷᱟᱱ ᱞᱟᱹᱭ ᱛᱟᱵᱚᱱ ᱢᱮ᱾ ᱤᱧ ᱫᱚ ᱚᱞ ᱫᱚ ᱤᱧ ᱡᱟᱦᱟᱸᱧ ᱥᱮᱨᱮᱧ ᱟᱹᱜᱩ ᱟᱠᱟᱫᱟ, ᱚᱱᱟ ᱠᱚᱜᱮᱧ ᱚᱞ ᱟᱠᱟᱫᱟ᱾ ᱟᱪᱪᱷᱟ, ᱧᱩᱛᱩᱢ, ᱵᱳᱭ ᱨᱮᱱᱟᱜ ᱧᱩᱛᱩᱢ ᱠᱚ? ᱥᱮᱫᱟᱭ ᱥᱮᱨᱮᱧ᱾ ᱥᱮᱫᱟᱭ ᱥᱮᱨᱮᱧ᱾ ᱟᱪᱪᱷᱟ, ᱴᱷᱤᱠ ᱟᱪᱷᱮ, ᱢᱟ ᱮᱱᱠᱷᱟᱱ ᱡᱚᱦᱟᱨ᱾ ᱟᱪᱪᱷᱟ, ᱡᱚᱦᱟᱨ᱾ ᱛᱮᱦᱮᱧ ᱱᱚᱣᱟ ᱛᱮᱞᱠᱩᱯᱤ ᱵᱟᱹᱨᱱᱤ ᱵᱚᱸᱜᱟ ᱵᱩᱨᱩ ᱯᱟᱛᱟ ᱡᱟᱦᱟᱸ ᱯᱮ ᱢᱟᱦᱟ ᱨᱮᱱᱟᱜ, ᱚᱱᱟ ᱨᱮᱱᱟᱜ ᱫᱚᱥᱟᱨ ᱢᱟᱦᱟ ᱵᱚᱸᱜᱟ ᱵᱩᱨᱩ, ᱱᱚᱣᱟ ᱫᱚᱥᱟᱨ ᱢᱟᱦᱟ ᱨᱮ ᱯᱟᱛᱟ ᱨᱮᱱᱟᱜ ᱠᱟᱹᱢᱤ ᱦᱚᱨᱟ ᱞᱮᱠᱟᱛᱮ ᱡᱟᱦᱟᱸ ᱦᱟᱹᱴᱤᱧ ᱢᱮᱱᱟᱜ ᱟᱠᱟᱫᱟ, ᱚᱱᱟ ᱫᱚ ᱱᱤᱛᱚᱜᱟᱜ ᱠᱟᱹᱢᱤ ᱫᱚ ᱦᱩᱭᱩᱜ ᱠᱟᱱᱟ ᱢᱟᱹᱡᱷᱤ ᱵᱟᱵᱟ ᱠᱚ ᱥᱟᱶ ᱥᱟᱶᱛᱟ ᱟᱹᱨᱤ ᱨᱮᱱᱟᱜ ᱨᱚᱯᱚᱲ ᱥᱮ ᱦᱮᱞᱢᱮᱞ᱾ ᱱᱚᱣᱟ ᱦᱮᱞᱢᱮᱞ ᱯᱟᱛᱟ ᱞᱮᱥᱟᱲᱦᱮᱫ ᱛᱮ ᱡᱟᱦᱟᱸ ᱥᱮᱫ ᱦᱤᱡᱩᱜ ᱦᱩᱭ ᱠᱟᱱᱟ, ᱱᱚᱰᱮ ᱵᱟᱹᱨᱱᱤ ᱵᱚᱸᱜᱟ ᱵᱩᱨᱩ ᱴᱟᱺᱰᱤ ᱨᱮ ᱡᱟᱦᱟᱸᱭ ᱠᱚᱵᱚᱱ ᱥᱮᱴᱮᱨ ᱟᱠᱟᱱᱟ, ᱢᱟᱨᱟᱝ ᱠᱚᱫᱚ ᱡᱚᱯᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱟᱨᱦᱟᱣ ᱵᱟᱰᱟᱭ ᱦᱚᱪᱚ ᱠᱟᱛᱮ, ᱛᱮᱦᱮᱧᱟᱜ ᱱᱚᱣᱟ ᱦᱮᱞᱢᱮᱞ ᱟᱠᱷᱲᱟ ᱨᱮᱱᱟᱜ ᱮᱛᱚᱦᱚᱵ ᱥᱮᱨᱮᱧ ᱟᱯᱮ ᱥᱟᱢᱟᱝ ᱨᱤᱧ ᱥᱮᱨᱮᱧ ᱮᱫᱟ᱾ ᱱᱚᱣᱟ ᱫᱚ ᱜᱚᱡ ᱠᱟᱨᱟᱢ ᱨᱟᱹᱲ ᱛᱤᱧ ᱥᱮᱨᱮᱧᱟ᱾ ᱟᱵᱚ ᱫᱚᱵᱚᱱ ᱵᱟᱰᱟᱭᱟ, ᱱᱚᱰᱮ ᱫᱚ ᱨᱩᱯ ᱧᱮᱯᱮᱞ ᱜᱷᱟᱴ ᱠᱟᱱ ᱛᱟᱵᱚᱱᱟ᱾ ᱚᱱᱟ ᱦᱚᱛᱮᱡ ᱛᱮ ᱚᱱᱟ ᱨᱟᱹᱲ ᱛᱮᱜᱮ ᱟᱯᱮ ᱥᱟᱢᱟᱝ ᱨᱮ ᱮᱛᱚᱦᱚᱵ ᱥᱮᱨᱮᱧ ᱤᱧ ᱥᱮᱨᱮᱧᱮᱫ ᱛᱟᱵᱚᱱᱟ᱾ ᱛᱟᱦᱟᱨᱮ ᱛᱟᱱᱟᱱᱟ ᱛᱨᱟᱱᱟ ᱛᱟᱨᱮ ᱛᱟᱨᱮ ᱱᱟ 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 ᱳ᱾ ᱛᱟᱨᱮ ᱛᱟᱱᱟᱱᱟ ᱛᱨᱟᱱᱟ ᱛᱟᱨᱮ ᱛᱟᱨᱮ ᱱᱟ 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 ᱳ᱾ ᱦᱟᱭ ᱨᱮ, ᱦᱟᱭ ᱨᱮ, ᱦᱟᱭ ᱵᱟᱡᱟᱨᱮ, ᱡᱟᱨᱮ, ᱡᱟᱨᱮ, ᱦᱟᱭ ᱵᱟᱡᱟᱨᱮ, ᱛᱟᱨᱮ, ᱛᱟ, ᱱᱟ, ᱱᱟ, ᱛᱨᱟ, ᱱᱟ, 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 ᱳ᱾ ᱟᱛᱳ ᱫᱤᱥᱚᱢ ᱨᱮᱱ ᱢᱟᱹᱡᱷᱤ ᱢᱟᱯᱟᱡᱤ, ᱟᱯᱮ ᱜᱮᱛᱚ ᱠᱷᱟᱢ ᱠᱷᱩᱱᱴᱤ ᱫᱚ᱾ ᱟᱛᱳ ᱫᱤᱥᱚᱢ ᱨᱮᱱ ᱢᱟᱹᱡᱷᱤ ᱢᱟᱯᱟᱡᱤ, ᱟᱯᱮ ᱜᱮᱛᱚ ᱟᱛᱳ ᱫᱤᱥᱚᱢ ᱨᱮᱱ ᱠᱷᱟᱢ ᱠᱷᱩᱱᱴᱤ ᱫᱚ᱾ ᱦᱟᱭ ᱨᱮ, ᱦᱟᱭ ᱨᱮ, ᱦᱟᱭ ᱵᱟᱪᱟᱨᱮ, ᱡᱟᱨᱮ, ᱡᱟᱨᱮ, ᱦᱟᱭ ᱵᱟᱪᱟᱨᱮ, ᱟᱯᱮ ᱜᱮᱛᱚ ᱜᱩᱱᱤ ᱜᱩᱨᱤᱵ ᱛᱟᱨᱟ ᱯᱷᱟᱹᱠᱲᱟᱹ ᱛᱮᱯᱮ ᱩᱢᱩᱞ ᱟᱠᱟᱫ ᱠᱚ᱾ ᱦᱟᱭ ᱨᱮ, ᱦᱟᱭ ᱨᱮ, ᱦᱟᱭ ᱵᱟᱪᱟᱨᱮ, ᱟᱯᱮ ᱟᱹᱛᱩ ᱫᱤᱥᱚᱢ ᱨᱮᱱ ᱢᱟᱹᱡᱷᱤ ᱢᱟᱯᱟᱡᱤ ᱟᱯᱮ ᱜᱮᱛᱚ ᱟᱹᱛᱩ ᱫᱤᱥᱚᱢ ᱨᱮᱱ ᱞᱟᱹᱣᱲᱤᱭᱟᱹ ᱫᱚ᱾ ᱦᱟᱭ ᱨᱮ, ᱦᱟᱭ ᱨᱮ, ᱦᱟᱭ, ᱵᱟᱪᱷᱟᱨᱮ, ᱡᱟᱨᱮ, ᱡᱟᱨᱮ, ᱦᱟᱭ, ᱵᱟᱪᱷᱟᱨᱮ, ᱟᱯᱮ ᱜᱮᱛᱚ ᱜᱩᱱᱤ ᱜᱩᱨᱤᱵ ᱡᱟᱞᱟ ᱨᱮ ᱯᱮ ᱯᱟᱨᱚᱢ ᱠᱟᱠᱚᱣᱟ᱾ ᱦᱟᱭ ᱨᱮ, ᱦᱟᱭ ᱨᱮ, ᱦᱟᱭ, ᱵᱟᱪᱷᱟᱨᱮ, ᱡᱟᱨᱮ, ᱡᱟᱨᱮ, ᱦᱟᱭ, ᱵᱟᱪᱷᱟᱨᱮ, ᱟᱯᱮ ᱜᱮᱛᱚ ᱜᱩᱱᱤ ᱜᱩᱨᱤᱵ ᱡᱟᱞᱟ ᱨᱮ ᱯᱮ ᱯᱟᱨᱚᱢ ᱠᱟᱠᱚᱣᱟ᱾ ᱟᱹᱛᱩ ᱫᱤᱥᱚᱢ ᱨᱮᱱ ᱢᱟᱹᱡᱷᱤ ᱢᱟᱯᱟᱡᱤ ᱟᱯᱮ ᱜᱮᱛᱚ ᱟᱹᱛᱩ ᱫᱤᱥᱚᱢ ᱟᱹᱨᱩ ᱯᱷᱮᱨᱟᱣ ᱠᱚ᱾ ᱟᱹᱛᱩ ᱫᱤᱥᱚᱢ ᱨᱮᱱ ᱢᱟᱹᱡᱷᱤ ᱢᱟᱯᱟᱡᱤ ᱟᱯᱮ ᱜᱮᱛᱚ ᱟᱹᱛᱩ ᱫᱤᱥᱚᱢ ᱟᱹᱨᱩ ᱯᱷᱮᱨᱟᱣ ᱠᱚ᱾ ᱦᱟᱭ ᱨᱮ, ᱦᱟᱭ ᱨᱮ, ᱦᱟᱭ, ᱵᱟᱪᱷᱟᱨᱮ, ᱡᱟᱨᱮ, ᱡᱟᱨᱮ, ᱦᱟᱭ, ᱵᱟᱪᱷᱟᱨᱮ, ᱟᱯᱮ ᱜᱮᱛᱚ ᱜᱩᱱᱤ ᱜᱩᱨᱤᱵ ᱫᱷᱚᱨᱚᱢ ᱰᱟᱦᱟᱨ ᱡᱮᱞᱮᱧ ᱰᱟᱦᱟᱨ ᱛᱮᱯᱮ ᱟᱹᱭᱩᱨ ᱥᱩᱛᱩᱜ ᱠᱚ᱾ ᱦᱟᱭ ᱨᱮ, ᱦᱟᱭ ᱨᱮ, ᱦᱟᱭ, ᱵᱟᱪᱷᱟᱨᱮ, ᱡᱟᱨᱮ, ᱡᱟᱨᱮ, ᱦᱟᱭ, ᱵᱟᱪᱷᱟᱨᱮ, ᱟᱯᱮ ᱞᱟᱭᱼᱞᱟᱠᱪᱟᱨ ᱟᱯᱮ ᱜᱮᱛᱚ ᱜᱩᱱᱤ ᱜᱩᱨᱤᱵ ᱫᱷᱚᱨᱚᱢ ᱰᱟᱦᱟᱨ ᱡᱤᱞᱤᱧ ᱰᱟᱦᱟᱨ ᱛᱮᱯᱮ ᱟᱹᱭᱩᱨ ᱥᱩᱛᱩᱜ ᱠᱚ᱾ ᱡᱚᱦᱟᱨ᱾ ᱛᱚ ᱱᱚᱣᱟ ᱥᱟᱶᱛᱟ, ᱱᱚᱣᱟ ᱤᱫᱤ ᱠᱟᱛᱮ ᱜᱟᱞᱢᱟᱨᱟᱣ ᱨᱮ ᱪᱟᱞᱟᱜ ᱢᱟᱲᱟᱝ ᱨᱮ ᱛᱮᱦᱮᱧ ᱟᱵᱚ ᱡᱟᱦᱟᱸ ᱴᱷᱮᱱ ᱵᱚᱱ ᱡᱟᱣᱨᱟ ᱟᱠᱟᱱ, ᱡᱟᱦᱟᱸ ᱡᱟᱝ ᱵᱟᱦᱟ ᱵᱳᱦᱮᱞ ᱜᱷᱟᱴ, ᱱᱚᱰᱮᱱ ᱠᱚ ᱡᱟᱦᱟᱸᱭ ᱠᱚᱢᱤᱴᱤ ᱢᱮᱱᱟᱜ ᱠᱚ ᱛᱟᱵᱚᱱᱟ, ᱱᱩᱠᱩ ᱱᱚᱣᱟ ᱵᱚᱪᱷᱚᱨ ᱵᱚᱪᱷᱚᱨ ᱱᱚᱣᱟ ᱜᱟᱞᱢᱟᱨᱟᱣ ᱥᱮ ᱱᱤᱭᱟᱹ ᱢᱟᱦᱟ ᱠᱚ ᱢᱟᱱᱟᱣ ᱵᱟᱛᱟᱣ ᱤᱫᱤᱭᱮᱫ ᱛᱟᱵᱚᱱᱟ ᱥᱮ ᱫᱤᱥᱚᱢ ᱦᱚᱲ ᱠᱚ ᱡᱟᱣᱨᱟᱭᱮᱫ ᱵᱚᱱᱟ, ᱱᱚᱣᱟ ᱵᱟᱠᱷᱨᱟ ᱱᱚᱰᱮᱱ ᱠᱚ ᱥᱟᱱᱟᱢ ᱠᱟᱹᱢᱤᱭᱟᱹ ᱠᱚ ᱟᱯᱟᱱ ᱟᱹᱯᱤᱱ ᱴᱷᱟᱶ ᱨᱮ ᱢᱟᱹᱱ ᱥᱮ ᱢᱟᱹᱱ ᱵᱟᱲᱟᱭ ᱦᱚᱪᱚᱭᱮᱫ ᱠᱚᱣᱟ᱾ ᱚᱱᱟ ᱥᱟᱶᱛᱮ ᱛᱮᱦᱮᱧᱟᱜ ᱱᱚᱣᱟᱴᱟᱜ ᱥᱟᱛᱟᱢ ᱨᱮᱱ ᱥᱚᱵᱷᱟ ᱜᱚᱢᱠᱮ ᱞᱮᱠᱟᱛᱮ ᱢᱟᱱᱚᱛᱟᱱ ᱵᱩᱫᱽᱫᱷᱮᱥᱥᱚᱨ ᱴᱩᱰᱩ ᱜᱚᱢᱠᱮ, ᱢᱟᱱᱚᱛᱟᱱ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ ᱜᱚᱢᱠᱮ, ᱥᱟᱶᱛᱮ ᱢᱟᱱᱵᱟᱡᱟᱨ ᱫᱚᱞᱱᱟᱴ ᱯᱟᱨᱜᱟᱱᱟ ᱢᱟᱱᱚᱛᱟᱱ ᱥᱚᱛᱭᱚᱱᱟᱨᱟᱭᱚᱱ ᱢᱩᱨᱢᱩ, ᱥᱟᱶᱛᱮ ᱟᱭᱢᱟ ᱢᱟᱹᱱᱟᱱ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱡᱚᱦᱟᱨ᱾ ᱟᱨ ᱥᱟᱢᱟᱝ ᱥᱮᱱ ᱵᱚᱱ ᱫᱩᱲᱩᱵ ᱟᱠᱟᱱ ᱥᱟᱱᱟᱢ ᱢᱟᱹᱡᱷᱤ ᱵᱟᱵᱟ ᱠᱚ, ᱱᱟᱱᱤ ᱥᱟᱹᱱᱤ ᱠᱚ, ᱜᱩᱱᱤ ᱜᱚᱨᱤᱵ ᱠᱚ, ᱥᱟᱱᱟᱢ ᱠᱚᱜᱮ ᱤᱧ ᱠᱷᱚᱱ ᱢᱟᱲᱟᱝ ᱠᱚᱫᱚ ᱤᱧᱟᱹᱜ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱵᱟᱲᱟᱭ ᱦᱚᱪᱚ ᱠᱟᱛᱮ ᱤᱧ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱨᱤᱠᱟᱹᱭᱟ᱾ ᱥᱟᱱᱟᱢ ᱜᱮᱵᱚᱱ ᱵᱟᱲᱟᱭᱟ, ᱟᱵᱚ ᱫᱚ ᱥᱟᱱᱛᱟᱲ ᱥᱟᱶᱛᱟ ᱨᱮᱱ ᱦᱚᱲ ᱠᱟᱱᱟ ᱵᱚᱱ, ᱮᱵᱚᱝ ᱥᱟᱱᱛᱟᱲ ᱥᱟᱶᱛᱟ ᱨᱮ ᱡᱟᱦᱟᱸ ᱟᱹᱨᱤ ᱢᱮᱱᱟᱜᱼᱟ, ᱚᱱᱟ ᱫᱚ ᱢᱟᱹᱡᱷᱤ ᱟᱹᱨᱤ᱾ ᱟᱨ ᱡᱟᱦᱟᱸ ᱟᱹᱨᱤ ᱨᱮ ᱞᱮᱵᱮᱫ ᱠᱟᱛᱮᱫ ᱜᱮ ᱱᱤᱛ ᱦᱟᱹᱵᱤᱡ ᱥᱟᱱᱛᱟᱲ ᱥᱟᱶᱛᱟ ᱱᱤᱛᱚᱜ ᱱᱚᱰᱮ ᱦᱟᱹᱵᱤᱡ ᱞᱟᱦᱟ ᱦᱮᱡ ᱟᱠᱟᱱᱟ, ᱱᱚᱣᱟ ᱨᱮ ᱥᱟᱱᱟᱢ ᱠᱚᱣᱟᱜ ᱜᱮ ᱮᱱᱮᱢ ᱢᱮᱱᱟᱜᱼᱟ ᱟᱭᱢᱟ ᱜᱮ᱾ ᱟᱨ ᱱᱚᱣᱟ ᱨᱮᱱ ᱢᱩᱞ ᱦᱚᱛᱟ ᱥᱮ ᱢᱩᱞ ᱠᱷᱟᱢ ᱠᱷᱩᱱᱴᱤ ᱜᱮᱠᱚ ᱦᱩᱭᱩᱜ ᱠᱟᱱᱟ ᱟᱵᱚᱨᱮᱱ ᱢᱟᱹᱡᱷᱤ ᱵᱟᱵᱟ ᱠᱚ᱾ ᱟᱨ ᱱᱚᱣᱟ ᱢᱟᱹᱡᱷᱤ ᱥᱤᱥᱴᱮᱢ ᱨᱮ ᱤᱧ ᱵᱟᱹᱲᱛᱤ ᱥᱮᱱ ᱵᱟᱹᱧ ᱵᱚᱞᱚᱜᱼᱟ, ᱠᱟᱨᱚᱱ ᱟᱭᱢᱟ ᱦᱚᱲ ᱢᱮᱱᱟᱜ ᱞᱮᱭᱟ ᱚᱱᱠᱟ ᱦᱟᱹᱴᱤᱧ ᱦᱟᱹᱴᱤᱧ, ᱢᱤᱫᱴᱮᱱ ᱚᱱᱟ ᱢᱚᱫᱽᱫᱷᱮ ᱨᱮ ᱦᱟᱸᱜ ᱤᱧ ᱞᱟᱹᱭᱟ᱾ ᱛᱚ ᱟᱵᱚ ᱢᱟᱹᱡᱷᱤ ᱥᱤᱥᱴᱮᱢ ᱨᱮ ᱥᱟᱱᱟᱢ ᱜᱮᱵᱚᱱ ᱵᱟᱲᱟᱭᱟ, ᱢᱟᱹᱡᱷᱤ, ᱯᱟᱨᱟᱱᱤᱠ, ᱜᱚᱰᱮᱛ, ᱱᱟᱭᱠᱮ, ᱡᱚᱜᱽ ᱢᱟᱹᱡᱷᱤ, ᱱᱩᱠᱩ ᱟᱵᱚᱨᱮᱱ ᱢᱚᱬᱮ ᱢᱟᱹᱡᱷᱤ ᱢᱟᱯᱟᱡᱷᱤ ᱠᱚ᱾ ᱛᱚ ᱱᱩᱠᱩᱣᱟᱜ ᱠᱟᱹᱢᱤ ᱟᱯᱟᱱ ᱟᱹᱯᱤᱱ ᱟᱭᱢᱟ ᱜᱮᱵᱚᱱ ᱵᱟᱲᱟᱭᱟ᱾ ᱤᱧ ᱦᱚᱭᱛᱳ ᱱᱚᱰᱮ ᱠᱷᱚᱱᱤᱧ ᱞᱟᱹᱭᱮᱜᱼᱟ ᱢᱮᱱᱛᱮ ᱤᱧ ᱵᱟᱹᱲᱛᱤᱧ ᱵᱟᱲᱟᱭᱟ, ᱱᱚᱣᱟ ᱠᱟᱛᱷᱟ ᱵᱟᱝ ᱠᱟᱱᱟ᱾ ᱡᱚᱛᱚ ᱜᱮ ᱢᱟᱹᱡᱷᱤ ᱥᱤᱥᱴᱮᱢ ᱨᱮᱱ ᱦᱚᱲ ᱠᱟᱱᱟ ᱵᱚᱱ᱾ ᱟᱵᱚ ᱱᱚᱣᱟ ᱛᱮᱜᱮ ᱛᱚᱞ ᱩᱨᱤᱡ ᱢᱮᱱᱟᱜ ᱵᱚᱱᱟ ᱥᱤᱨᱤ ᱥᱩᱛᱟᱹᱢ ᱞᱮᱠᱟ᱾ ᱚᱱᱟ ᱠᱚ ᱢᱩᱫᱽ ᱨᱮᱜᱮ ᱤᱧ ᱫᱚ ᱡᱚᱜᱽ ᱢᱟᱹᱡᱷᱤᱭᱟᱜ ᱠᱟᱹᱢᱤ ᱠᱟᱹᱥᱱᱤ ᱵᱟᱠᱷᱨᱟ ᱛᱷᱚᱲᱟᱧ ᱟᱹᱲᱛᱤᱭᱮᱫ ᱛᱟᱵᱚᱱᱟ᱾ ᱥᱟᱱᱟᱢ ᱜᱮᱵᱚᱱ ᱵᱟᱲᱟᱭᱟ ᱡᱚᱜᱚ ᱠᱟᱛᱷᱟ᱾ ᱡᱚᱜᱚ ᱫᱚ ᱦᱩᱭᱩᱜ ᱠᱟᱱᱟ ᱮᱥᱤᱥᱴᱮᱱᱴ᱾ ᱢᱟᱹᱡᱷᱤ ᱮᱥᱤᱥᱴᱮᱱᱴ ᱦᱩᱭᱩᱜ ᱠᱟᱱᱟᱭ ᱡᱚᱜᱽ ᱢᱟᱹᱡᱷᱤ᱾ ᱟᱫᱚ ᱡᱚᱜᱽ ᱢᱟᱹᱡᱷᱤ ᱫᱚ ᱱᱚᱝᱠᱟᱛᱮ ᱡᱩᱫᱤ ᱟᱨᱚ ᱵᱚᱱ ᱮᱴᱟᱜ ᱥᱮᱱ ᱵᱷᱟᱵᱛᱮ ᱵᱟᱝᱞᱟ ᱥᱮ ᱤᱝᱨᱮᱡᱤ ᱛᱮ ᱡᱩᱫᱤ ᱦᱚᱸ, ᱛᱟᱦᱚᱞᱮ ᱢᱟᱹᱡᱷᱤ ᱫᱚ ᱥᱚᱵᱷᱟᱯᱚᱛᱤ ᱟᱨ ᱟᱵᱚᱨᱮᱱ ᱱᱩᱭ ᱫᱚ ᱥᱮᱠᱨᱮᱴᱟᱨᱤ᱾ ᱛᱚ ᱚᱱᱛᱮ ᱫᱚ ᱟᱵᱚ ᱫᱚ ᱵᱟᱵᱚᱱ ᱪᱟᱞᱟᱜᱼᱟ, ᱚᱱᱟ ᱥᱤᱥᱴᱮᱢ ᱨᱮᱱ ᱦᱚᱲ ᱵᱟᱝ ᱠᱟᱱᱟ ᱵᱚᱱ᱾ ᱛᱟᱦᱚᱞᱮ ᱟᱵᱚ ᱫᱚ ᱟᱵᱚᱣᱟᱜ ᱦᱚᱨᱟ ᱛᱮᱵᱚᱱ ᱜᱟᱞᱢᱟᱨᱟᱜᱼᱟ᱾ ᱛᱚ ᱡᱚᱜᱽ ᱢᱟᱹᱡᱷᱤᱭᱟᱜ ᱠᱟᱹᱢᱤ ᱜᱮ ᱦᱩᱭᱩᱜ ᱠᱟᱱᱟ ᱟᱛᱳ ᱨᱮᱱ ᱵᱟᱯᱞᱟ, ᱵᱤᱦᱟᱹ, ᱵᱷᱟᱸᱰᱟᱱ, ᱪᱷᱩᱛ, ᱪᱷᱟᱹᱴᱭᱟᱹᱨ, ᱵᱚᱪᱷᱚᱨ ᱥᱟᱞᱮ ᱠᱮ ᱥᱟᱞᱮ ᱡᱟᱦᱟᱸ ᱟᱵᱚᱣᱟᱜ ᱵᱚᱸᱜᱟ ᱵᱩᱨᱩ ᱠᱚ ᱢᱮᱱᱟᱜᱼᱟ, ᱱᱚᱣᱟ ᱠᱚ ᱠᱟᱹᱢᱤ ᱨᱮ ᱢᱟᱹᱡᱷᱤ ᱠᱷᱚᱱᱟᱜ ᱡᱩᱫᱤ ᱫᱚᱥᱟᱨ ᱛᱷᱟᱯ ᱨᱮ ᱡᱟᱦᱟᱸᱭ ᱢᱮᱱᱟᱭᱟ, ᱩᱱᱤ ᱜᱮ ᱦᱩᱭᱩᱜ ᱠᱟᱱᱟ ᱡᱚᱜᱽ ᱢᱟᱹᱡᱷᱤ᱾ ᱛᱚ ᱡᱚᱜᱽ ᱢᱟᱹᱡᱷᱤ ᱫᱚ ᱱᱚᱝᱠᱟᱱ ᱢᱤᱫᱴᱤᱡ ᱦᱚᱲ ᱠᱟᱱᱟᱭ᱾ ᱡᱚᱜᱽ ᱢᱟᱹᱡᱷᱤ ᱫᱚ ᱟᱛᱳ ᱨᱮᱱ ᱨᱩᱥᱤᱠᱟ ᱠᱚ, ᱰᱟᱺᱜᱩᱣᱟᱹ ᱠᱚᱲᱟ ᱠᱩᱲᱤ ᱠᱚ, ᱱᱩᱠᱩᱣᱟᱜ ᱧᱮᱞ ᱥᱟᱢᱴᱟᱣ, ᱵᱟᱯᱞᱟ ᱵᱤᱦᱟᱹ ᱨᱮ ᱠᱟᱹᱢᱤ ᱠᱚ, ᱟᱭᱢᱟ ᱟᱭᱢᱟ ᱠᱟᱹᱢᱤ, ᱡᱟᱦᱟᱸ ᱫᱚ ᱩᱱᱤ ᱫᱚ ᱢᱤᱫᱴᱮᱱ ᱱᱚᱡᱚᱨᱫᱟᱨᱤ ᱞᱮᱠᱟ ᱠᱟᱹᱢᱤ ᱠᱟᱱ ᱛᱟᱭᱟ᱾ ᱚᱱᱮᱠ ᱜᱮ ᱱᱤᱛᱚᱜ ᱦᱚᱭᱛᱳ ᱵᱟᱝ ᱧᱮᱞᱚᱜᱼᱟ, ᱟᱵᱚ ᱟᱛᱳ ᱨᱮ ᱚᱱᱮᱠ ᱜᱮᱵᱚᱱ ᱧᱮᱞ ᱠᱚᱣᱟ, ᱜᱚᱰᱮᱛ ᱟᱨ ᱡᱚᱜᱽ ᱢᱟᱹᱡᱷᱤ ᱢᱤᱫ ᱦᱚᱲ ᱜᱮᱭ ᱠᱟᱹᱢᱤᱭᱮᱫᱼᱟ, ᱢᱮᱱᱠᱷᱟᱱ ᱜᱚᱰᱮᱛᱟᱜ ᱠᱟᱹᱢᱤ ᱦᱚᱸ ᱡᱚᱜᱽ ᱢᱟᱹᱡᱷᱤ ᱵᱚᱱ ᱠᱟᱹᱢᱤ ᱦᱚᱪᱚᱭᱮ ᱠᱟᱱᱟ᱾ ᱢᱮᱱᱠᱷᱟᱱ ᱠᱟᱹᱴᱤᱡ ᱵᱚᱱ ᱵᱟᱭ ᱩᱭᱦᱟᱹᱨ ᱠᱟᱜ ᱢᱟ, ᱡᱚᱜᱽ ᱢᱟᱹᱡᱷᱤᱭᱟᱜ ᱠᱟᱹᱢᱤ ᱫᱚ ᱜᱚᱰᱮᱛᱟᱜ ᱠᱟᱹᱢᱤ ᱠᱷᱚᱱ ᱫᱚ ᱡᱩᱫᱟᱹ ᱜᱮᱭᱟ᱾ ᱡᱚᱜᱽ ᱢᱟᱹᱡᱷᱤ ᱟᱛᱳ ᱵᱟᱯᱞᱟ ᱨᱮ ᱵᱟᱹᱨᱭᱟᱹᱛ ᱠᱚ ᱠᱷᱚᱱ ᱟᱛᱟᱝ ᱫᱟᱨᱟᱢ ᱠᱷᱚᱱ ᱮᱦᱚᱵ ᱠᱟᱛᱮ ᱡᱚᱛᱚ ᱜᱮ ᱡᱚᱜᱽ ᱢᱟᱹᱡᱷᱤ ᱜᱮᱭ ᱠᱟᱹᱢᱤᱭᱟ᱾ ᱦᱚᱭᱚ ᱨᱩᱣᱟᱹᱲ ᱥᱮ ᱡᱟᱦᱟᱱᱟᱜ ᱪᱷᱩᱛ ᱪᱷᱟᱹᱴᱭᱟᱹᱨ ᱢᱮᱴᱟᱣ ᱠᱚᱨᱮ ᱥᱟᱱᱟᱢᱟᱜ ᱱᱚᱝᱠᱟᱱ ᱠᱟᱹᱢᱤ ᱠᱚ ᱡᱚᱜᱽ ᱢᱟᱹᱡᱷᱤ ᱫᱟᱨᱟᱭ ᱛᱮᱜᱮ ᱦᱩᱭᱩᱜᱼᱟ᱾ ᱮᱵᱚᱝ ᱩᱱᱤᱜᱮ ᱡᱟᱹᱥᱛᱤ ᱥᱚᱢᱚᱭ ᱜᱟᱭᱛᱮ ᱦᱩᱭᱩᱜᱼᱟ᱾ ᱢᱤᱫᱴᱮᱱ ᱚᱲᱟᱜ ᱨᱮ ᱡᱩᱫᱤ, ᱟᱛᱳ ᱨᱮ ᱡᱩᱫᱤ ᱢᱤᱫᱴᱮᱱ ᱜᱚᱡ ᱜᱩᱨ ᱦᱩᱭ ᱞᱮᱱᱠᱷᱟᱱ, ᱡᱚᱛᱚᱱᱟᱜ ᱡᱟᱦᱟᱸ ᱜᱟᱹᱦᱤᱨ ᱥᱟᱢᱴᱟᱣ ᱠᱟᱹᱢᱤ ᱥᱮ ᱟᱵᱚᱣᱟᱜ ᱥᱮᱨᱣᱟ ᱞᱮᱠᱟᱛᱮ ᱚᱠᱟ ᱚᱠᱟ ᱟᱹᱨᱤ ᱪᱮᱫ ᱜᱚᱡ ᱠᱟᱨᱟᱢ ᱮᱱᱮᱡ ᱫᱚ, ᱜᱚᱡ ᱠᱟᱨᱟᱢ ᱱᱩᱠᱩ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱡᱟᱦᱟᱸ ᱴᱩᱣᱟᱜ ᱠᱚ ᱥᱮᱬᱟ ᱟᱠᱟᱫ ᱥᱮ ᱥᱮᱬᱟ ᱦᱚᱪᱚ ᱟᱠᱟᱫ ᱠᱚᱣᱟ, ᱚᱱᱟ ᱜᱮ ᱦᱟᱸᱜ ᱟᱯᱮ ᱛᱟᱞᱟ ᱨᱮᱞᱮ ᱩᱫᱩᱜ ᱥᱚᱫᱚᱨ ᱟᱯᱮ ᱠᱟᱱᱟ᱾ ᱜᱚᱡ ᱠᱟᱨᱟᱢ, ᱱᱚᱣᱟ ᱛᱮ ᱢᱤᱫᱴᱮᱱ ᱦᱟᱸᱜ ᱞᱟᱜᱽᱲᱮ ᱥᱮᱨᱮᱧ ᱟᱨ ᱮᱱᱮᱡ ᱠᱚ ᱩᱫᱩᱜ ᱟᱵᱚᱱᱟ ᱟᱵᱚᱨᱮᱱ ᱠᱚ᱾ ᱯᱚᱪᱷᱤᱢ ᱵᱟᱝᱞᱟ ᱯᱚᱱᱚᱛ ᱯᱩᱨᱩᱞᱤᱭᱟᱹ ᱦᱚᱱᱚᱛ ᱨᱮ ᱢᱮᱱᱟᱜᱼᱟ ᱟᱡᱚᱫᱤᱭᱟᱹ ᱵᱩᱨᱩ ᱤᱫᱤ ᱠᱟᱛᱮᱫ ᱟᱹᱰᱤ ᱞᱮᱠᱟᱱ ᱞᱮᱠᱟᱱᱟᱜ ᱠᱟᱛᱷᱟ ᱦᱚᱸ ᱢᱮᱱᱟᱜᱼᱟ᱾ ᱟᱡᱚᱫᱤᱭᱟᱹ ᱵᱩᱨᱩ ᱨᱮ ᱟᱹᱰᱤ ᱞᱮᱠᱟᱱ ᱧᱮᱞ ᱡᱚᱝ ᱨᱮᱱᱟᱜ ᱴᱷᱟᱶ ᱦᱚᱸ ᱢᱮᱱᱟᱜᱼᱟ, ᱡᱮᱞᱮᱠᱟ ᱥᱩᱛᱟᱹᱱ ᱴᱟᱺᱰᱤ, ᱢᱟᱨᱟᱜ ᱡᱷᱟᱨᱱᱟ, ᱜᱳᱞ ᱵᱩᱱᱩᱢ, ᱦᱟᱹᱛᱤ ᱠᱷᱩᱱᱴᱟᱹᱣ ᱫᱷᱤᱨᱤ, ᱪᱷᱤᱛᱟᱹ ᱱᱟᱞᱟ, ᱩᱥᱩᱞ ᱰᱩᱝᱨᱤ ᱟᱨᱦᱚᱸ ᱮᱢᱟᱱ ᱮᱢᱟᱱ᱾ ᱟᱡᱚᱫᱤᱭᱟᱹ ᱵᱩᱨᱩ ᱨᱮ ᱵᱟᱝᱢᱟ ᱱᱮᱛᱟᱨ ᱦᱚᱸ ᱢᱮᱱᱟᱜ ᱜᱮᱭᱟ ᱪᱷᱤᱛᱟᱹᱣᱟᱜ ᱯᱟᱸᱡᱟ, ᱪᱷᱤᱛᱟᱹᱣᱟᱜ ᱵᱚᱦᱚᱜ ᱨᱮᱱᱟᱜ ᱩᱵ, ᱨᱟᱢ ᱞᱚᱠᱷᱚᱱᱟᱜ ᱥᱟᱨ ᱠᱤᱱ ᱴᱮᱸᱰᱟᱨ ᱫᱚᱦᱚ ᱞᱮᱫ ᱠᱟᱨᱟᱢ ᱫᱟᱨᱮ, ᱟᱨᱦᱚᱸ ᱮᱢᱟᱱ ᱮᱢᱟᱱ ᱛᱮᱭᱟᱜ᱾ ᱚᱱᱠᱟᱜᱮ ᱟᱡᱚᱫᱤᱭᱟᱹ ᱵᱩᱨᱩ ᱨᱮᱱᱟᱜ ᱪᱷᱟᱹᱛᱱᱤ ᱨᱮ APUS office ᱥᱟᱢᱟᱝ ᱪᱟᱢᱯᱟ ᱵᱟᱦᱟ ᱫᱟᱨᱮ ᱞᱟᱛᱟᱨ ᱨᱮ ᱢᱤᱫᱴᱟᱝ ᱫᱷᱤᱨᱤ ᱢᱮᱱᱟᱜᱼᱟ ᱟᱹᱰᱤ ᱫᱤᱱ ᱠᱷᱚᱱ ᱜᱮ᱾ ᱱᱟᱥᱮ ᱫᱚ ᱜᱩᱞᱟᱹᱴ ᱧᱚᱜ ᱜᱮᱭᱟ᱾ ᱯᱟᱹᱦᱤᱞ ᱛᱮ ᱢᱤᱫ ᱵᱟᱨ ᱚᱸᱰᱮᱱ ᱠᱚᱫᱚ ᱟᱭᱳ ᱦᱚᱲ ᱠᱚ ᱵᱟᱝ ᱵᱟᱲᱟᱭ ᱠᱟᱛᱮᱫ ᱜᱮ ᱠᱩᱞᱤ ᱵᱟᱲᱟ ᱦᱩᱭ ᱞᱮᱱᱟ᱾ ᱚᱠᱚᱭ ᱜᱮ ᱚᱱᱟ ᱫᱷᱤᱨᱤ ᱥᱟᱛᱟᱢ ᱤᱫᱤ ᱠᱟᱛᱮᱫ ᱪᱮᱫ ᱜᱮ ᱵᱟᱝ ᱠᱚ ᱞᱟᱹᱭᱟ, ᱞᱟᱡᱟᱣ ᱢᱮᱥᱟ ᱢᱚᱪᱟ ᱢᱩᱵᱮᱫ ᱠᱟᱛᱮᱫ ᱠᱚ ᱧᱤᱨ ᱡᱚᱝᱟ᱾ ᱚᱱᱟ ᱫᱷᱤᱨᱤ ᱤᱫᱤ ᱠᱟᱛᱮᱫ ᱪᱮᱫ ᱦᱚᱸ ᱵᱟᱝ ᱠᱚ ᱵᱟᱲᱟᱭᱟ ᱢᱮᱱᱛᱮ ᱜᱮ ᱠᱩᱠᱞᱤ ᱨᱮᱱᱟᱜ ᱛᱮᱞᱟ ᱠᱚ ᱮᱢᱟ᱾ ᱚᱸᱰᱮᱱ ᱠᱚᱫᱚ ᱵᱟᱵᱟ ᱦᱚᱲ ᱴᱷᱮᱱ ᱜᱮ ᱵᱟᱲᱟᱭᱮᱱᱟ ᱵᱟᱝᱢᱟ ᱚᱱᱟ ᱫᱚ ᱨᱟᱵᱚᱱ ᱨᱟᱡᱟᱣᱟᱜ ᱟᱹᱰᱭᱟᱹ ᱠᱳᱥ ᱠᱟᱱᱟ, ᱫᱷᱤᱨᱤ ᱠᱟᱛᱮᱫ ᱢᱮᱱᱟᱜᱼᱟ᱾ ᱟᱨᱦᱚᱸ ᱵᱟᱲᱟᱭᱮᱱᱟ ᱵᱟᱝᱢᱟ ᱵᱟᱵᱟ ᱦᱚᱲ ᱠᱚᱣᱟᱜ ᱢᱚᱪᱟ ᱠᱷᱚᱱ ᱜᱮ ᱨᱟᱵᱚᱱ ᱨᱟᱡᱟᱣᱟᱜ ᱟᱹᱰᱭᱟᱹ ᱠᱳᱥ ᱫᱷᱤᱨᱤ ᱠᱚ ᱛᱩᱞ ᱫᱟᱲᱮᱭᱟᱜᱼᱟ ᱠᱷᱟᱱ ᱩᱱᱠᱩᱣᱟᱜ ᱱᱟᱯᱟᱭ ᱦᱩᱭᱩᱜ ᱛᱟᱠᱚᱣᱟ ᱟᱨ ᱡᱩᱰᱟᱹᱣᱟᱱ ᱠᱟᱱᱟ ᱠᱚ ᱢᱮᱱᱛᱮ ᱠᱚ ᱞᱮᱠᱷᱟᱜᱼᱟ᱾ ᱚᱱᱠᱟ ᱡᱩᱰᱟᱹᱣᱟᱱ ᱥᱟᱱᱛᱟᱲᱤ ᱚᱱᱚᱞᱤᱭᱟᱹ ᱯᱚᱨᱚᱵᱽ ᱨᱮ ᱦᱮᱡ ᱠᱟᱛᱮᱫ ᱵᱟᱨ ᱦᱚᱲ ᱡᱩᱰᱟᱹᱣᱟᱱ ᱚᱱᱚᱞᱤᱭᱟᱹ ᱠᱤᱱ ᱛᱩᱞ ᱫᱟᱲᱮ ᱟᱠᱟᱫᱟ ᱨᱟᱵᱚᱱ ᱨᱟᱡᱟᱣᱟᱜ ᱟᱹᱰᱭᱟᱹ ᱠᱳᱥ ᱫᱷᱤᱨᱤ᱾ ᱩᱱᱠᱤᱱ ᱵᱟᱨ ᱦᱚᱲ ᱡᱩᱰᱟᱹᱣᱟᱱ ᱚᱱᱚᱞᱤᱭᱟᱹ ᱠᱟᱱ ᱜᱮᱭᱟ ᱠᱤᱱ ᱢᱮᱱᱛᱮ ᱠᱤᱱ ᱞᱮᱠᱷᱟ ᱥᱟᱹᱨᱤᱭᱮᱱᱟ᱾ ᱩᱱᱠᱤᱱ ᱡᱩᱰᱟᱹᱣᱟᱱ ᱚᱱᱚᱞᱤᱭᱟᱹ ᱫᱚᱠᱤᱱ ᱦᱩᱭᱩᱜ ᱠᱟᱱᱟ ᱳᱰᱤᱥᱟ ᱨᱤᱱᱤᱡ ᱫᱚ ᱢᱟᱜᱟᱫ ᱢᱩᱨᱢᱩ ᱟᱨ ᱡᱷᱟᱲᱠᱷᱚᱸᱰ ᱯᱚᱱᱚᱛ ᱨᱤᱱᱤᱡ ᱚᱱᱚᱞᱤᱭᱟᱹ ᱫᱚᱭ ᱦᱩᱭᱩᱜ ᱠᱟᱱᱟᱭ ᱥᱮᱢᱥᱤ ᱴᱩᱰᱩ᱾ ᱫᱮᱞᱟ ᱵᱚᱱ ᱱᱤᱛᱚᱜ ᱫᱚ ᱚᱱᱟ ᱜᱮᱵᱚᱱ ᱧᱮᱞ ᱜᱚᱫ ᱞᱮᱜᱮ᱾ ᱯᱩᱨᱩᱞᱤᱭᱟᱹ ᱡᱮᱞᱟ ᱟᱡᱚᱫᱤᱭᱟᱹ ᱪᱷᱟᱛᱱᱤ, ᱥᱩᱨᱮᱱᱫᱨᱚᱱᱟᱛᱷ ᱦᱮᱢᱵᱨᱚᱢ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾